ᱥᱤᱵᱩ ᱥᱚᱨᱮᱱ ᱜᱚᱡ ᱠᱷᱚᱵᱚᱨ ᱟᱸᱡᱚᱢ ᱛᱮ ᱟᱞᱮ ᱢᱤᱫ ᱵᱷᱤᱰᱤᱭᱳ ᱯᱟᱨᱴᱤ ᱞᱮ ᱵᱮᱱᱟᱣ ᱞᱮᱫᱟ᱾ ᱡᱚᱦᱟᱨ ᱜᱟᱛᱮ ᱠᱚ, ᱡᱟᱦᱟᱸ ᱵᱷᱤᱰᱤᱭᱳ ᱠᱞᱤᱯ ᱵᱚᱱ ᱧᱮᱞ ᱮᱫᱟ, ᱵᱷᱤᱰᱤᱭᱳ ᱠᱞᱤᱯ ᱫᱚ ᱩᱱᱠᱩ ᱜᱤᱫᱽᱨᱟᱹᱣᱟᱜ ᱠᱟᱱᱟ ᱡᱟᱦᱟᱸᱭ ᱫᱚ ᱠᱚ ᱚᱯᱚᱢᱟᱱ ᱞᱮᱫᱮᱭᱟ ᱟᱵᱚᱨᱮᱱ ᱜᱩᱨᱩᱡᱤ᱾ ᱦᱮᱸ ᱜᱟᱛᱮ ᱠᱚ, ᱩᱱᱠᱩᱣᱟᱜ ᱵᱷᱤᱰᱤᱭᱳ ᱠᱟᱱᱟ᱾ ᱟᱨ ᱱᱩᱠᱩ ᱠᱚ ᱰᱟᱱᱥ ᱞᱮᱫᱟ ᱩᱱᱤᱭᱟᱜ ᱜᱚᱡᱚᱜ ᱫᱤᱱ ᱨᱮ, ᱟᱨ ᱱᱩᱠᱩ ᱠᱚ ᱨᱟᱹᱥᱠᱟᱹ ᱞᱮᱱᱟ, ᱩᱱᱠᱩ ᱠᱚ ᱯᱟᱨᱴᱤ ᱞᱮᱫᱟ ᱜᱟᱛᱮ ᱠᱚ᱾ ᱦᱮᱸ ᱜᱟᱛᱮ ᱠᱚ, ᱱᱩᱠᱩ ᱜᱤᱫᱽᱨᱟᱹ ᱜᱮ ᱢᱤᱫ ᱫᱤᱱ ᱠᱚ ᱵᱷᱤᱰᱤᱭᱳ ᱠᱚ ᱟᱯᱞᱳᱰ ᱮᱫᱟ, ᱤᱠᱟᱹ ᱠᱚ ᱠᱚᱭ ᱠᱮᱫᱟ᱾ ᱟᱨ ᱢᱮᱱᱠᱷᱟᱱ ᱤᱠᱟᱹ ᱠᱚᱭ ᱠᱟᱛᱮ ᱦᱚᱸ ᱯᱷᱟᱭᱱᱟᱞ ᱜᱟᱛᱮ ᱠᱚ, ᱢᱮᱱᱠᱷᱟᱱ ᱱᱟ ᱵᱟᱠᱚ ᱤᱠᱟᱹ ᱵᱟᱠᱚ ᱧᱟᱢ ᱞᱮᱫᱟ᱾ ᱪᱤᱠᱟᱹᱛᱮ ᱵᱟᱠᱚ ᱧᱟᱢ ᱞᱮᱫᱟ? ᱟᱭᱢᱟ ᱦᱚᱲ ᱵᱚᱱ ᱠᱚᱢᱮᱱᱴ ᱮᱫ ᱠᱟᱱ ᱛᱟᱦᱮᱱᱟ, ᱟᱭᱢᱟ ᱦᱚᱲ ᱵᱚᱱ ᱢᱮᱱᱮᱫ ᱠᱟᱱ ᱛᱟᱦᱮᱱᱟ, ᱱᱩᱠᱩ ᱫᱚ ᱤᱠᱟᱹ ᱫᱚ ᱵᱟᱝ ᱧᱟᱢ ᱡᱟᱹᱨᱩᱲ ᱠᱟᱱ ᱛᱟᱠᱚᱣᱟ, ᱵᱤᱪ ᱠᱚᱢ ᱱᱩᱠᱩ ᱫᱚ ᱡᱮᱞ ᱪᱟᱞᱟᱜ ᱡᱟᱹᱨᱩᱲ ᱠᱟᱱ ᱛᱟᱠᱚᱣᱟ᱾ ᱦᱮᱸ ᱜᱟᱛᱮ ᱠᱚ, ᱚᱱᱟ ᱜᱮ ᱦᱩᱭᱱᱟ᱾ ᱟᱨ ᱱᱤᱛᱚᱜ ᱫᱚ ᱚᱱᱠᱟ ᱜᱮ ᱦᱩᱭ ᱠᱟᱱᱟ᱾ ᱪᱮ ᱜᱟᱛᱮ ᱠᱚ, ᱩᱱᱠᱩ ᱛᱮᱦᱮᱧ ᱫᱚ ᱠᱮᱥ ᱠᱚ ᱯᱟᱲᱟᱣ ᱠᱟᱱᱟ ᱜᱟᱛᱮ ᱠᱚ᱾ ᱦᱮᱸ ᱜᱟᱛᱮ ᱠᱚ, ᱫᱮᱞᱟ ᱥᱮ ᱚᱱᱟ ᱵᱷᱤᱰᱤᱭᱳ ᱵᱚᱱ ᱧᱮᱞ ᱠᱟᱜ ᱞᱮᱜᱮ, ᱟᱫᱚ ᱵᱚᱱ ᱜᱟᱞᱢᱟᱨᱟᱣᱟᱜ ᱠᱟᱱᱟ ᱪᱮᱫ ᱠᱚ ᱯᱟᱲᱟᱣ ᱠᱟᱱᱟ ᱢᱮᱱᱛᱮ᱾ ᱛᱮᱦᱮᱧ ᱢᱟᱹᱦᱤᱛ 11 ᱟᱜᱚᱥᱴ 2025, ᱟᱹᱰᱤ ᱫᱩᱠ ᱥᱟᱞᱟᱜ ᱥᱟᱱᱟᱢ ᱫᱤᱥᱚᱢ ᱦᱚᱲ ᱠᱚᱞᱤᱧ ᱵᱟᱲᱟᱭ ᱦᱚᱪᱚᱭᱮᱫ ᱯᱮᱭᱟ ᱡᱮ ᱯᱟᱨᱚᱢᱮᱱ ᱢᱟᱹᱦᱤᱛ ᱡᱟᱦᱟᱸ 9 ᱟᱜᱚᱥᱴ 2025 ᱦᱤᱞᱳᱜ ᱟᱞᱮ ᱧᱩᱛᱩᱢ ᱟᱞᱮ ᱛᱷᱟᱱᱟ ᱨᱮ ᱢᱤᱫ ᱟᱵᱮᱫᱚᱱ ᱮᱢ ᱟᱠᱟᱱᱟ᱾ ᱟᱨ ᱛᱮᱦᱮᱧ ᱢᱟᱹᱦᱤᱛ 11 ᱟᱜᱚᱥᱴ 2025 ᱟᱵᱚᱨᱮᱱ ᱥᱟᱶᱛᱟ ᱨᱮᱱ ᱢᱟᱹᱱᱟᱱ ᱠᱚ ᱥᱟᱶᱛᱮ ᱛᱷᱟᱱᱟ ᱯᱟᱨᱣᱟᱨᱤ ᱟᱞᱮ ᱥᱟᱶᱛᱮ ᱟᱞᱮ ᱚᱲᱟᱜ ᱦᱚᱲ ᱠᱚ ᱦᱚᱦᱚ ᱟᱠᱟᱫ ᱞᱮᱭᱟ ᱥᱚᱢᱚᱭ 2 ᱵᱟᱡᱮ᱾ ᱟᱨ ᱚᱱᱟ ᱨᱮᱭᱟᱜ ᱡᱟᱦᱟᱸ ᱜᱮ ᱵᱤᱪᱟᱹᱨ ᱦᱩᱭᱩᱜᱼᱟ, ᱚᱱᱟ ᱟᱸᱡᱚᱢ ᱞᱟᱹᱜᱤᱫ ᱟᱞᱮ ᱞᱮ ᱥᱮᱱᱚᱜᱼᱟ ᱟᱨ ᱞᱮ ᱦᱮᱸ ᱜᱟᱛᱮ ᱠᱚ, ᱵᱷᱤᱰᱤᱭᱳ ᱠᱞᱤᱯ ᱵᱚᱱ ᱧᱮᱞ ᱮᱫᱟ, ᱵᱷᱤᱰᱤᱭᱳ ᱠᱞᱤᱯ ᱨᱮ ᱩᱱᱤ ᱥᱟᱯ ᱥᱟᱯ ᱩᱱᱠᱤᱱ ᱠᱚᱲᱟ ᱠᱤᱱ ᱞᱟᱹᱭᱮᱫ ᱠᱟᱱᱟ, ᱵᱚᱞᱮ ᱟᱞᱮ ᱪᱮᱛᱟᱱ ᱨᱮ ᱛᱷᱟᱱᱟ ᱠᱚ ᱠᱷᱚᱡᱽ ᱠᱟᱜ ᱞᱮᱭᱟ, ᱟᱵᱚᱨᱮᱱ ᱥᱚᱢᱟᱡᱽ ᱥᱩᱥᱟᱹᱨᱤᱭᱟᱹ ᱠᱚ ᱟᱞᱮ ᱪᱮᱛᱟᱱ ᱨᱮᱠᱚ FIR ᱠᱟᱫᱟ ᱟᱨ ᱟᱞᱮ ᱛᱷᱟᱱᱟ ᱠᱚ ᱠᱷᱚᱡᱽ ᱠᱟᱜ ᱞᱮᱭᱟ ᱯᱩᱨᱟᱹ ᱜᱷᱟᱨᱚᱸᱡᱽ ᱥᱚᱢᱮᱛ ᱨᱮᱱ, ᱟᱨ ᱚᱸᱰᱮ ᱵᱤᱪᱟᱹᱨ ᱦᱩᱭᱩᱜᱼᱟ᱾ ᱟᱨ ᱛᱷᱟᱱᱟ ᱨᱮ ᱡᱟᱦᱟᱸ ᱞᱮᱠᱟ ᱠᱚ ᱠᱷᱚᱡᱽ ᱠᱚᱣᱟ, ᱚᱱᱟ ᱵᱚᱱ ᱵᱟᱲᱟᱭᱮᱫ ᱠᱟᱱ ᱜᱮᱭᱟ, ᱱᱚᱣᱟ ᱤᱭᱟᱹ ᱛᱮᱠᱚ ᱠᱷᱚᱡᱽ ᱠᱟᱜ ᱠᱚᱣᱟ, ᱡᱟᱦᱟᱸ ᱫᱚ ᱟᱵᱚᱨᱮᱱ ᱢᱟᱱᱚᱛᱟᱱ ᱜᱩᱨᱩᱡᱤ ᱠᱚ ᱤᱭᱟᱹ ᱞᱮᱫᱮ, ᱚᱯᱚᱢᱟᱱ ᱞᱮᱫᱮ, ᱩᱱᱤᱭᱟᱜ ᱠᱷᱟᱹᱛᱤᱨ ᱛᱮᱜᱮ ᱠᱚ ᱠᱮᱥ ᱠᱟᱜ ᱠᱚᱣᱟ ᱟᱨ ᱚᱱᱟ ᱛᱮᱠᱚ ᱦᱚᱦᱚ ᱠᱟᱜ ᱠᱚᱣᱟ᱾ ᱦᱮᱸ ᱜᱟᱛᱮ ᱠᱚ, ᱯᱷᱟᱭᱱᱟᱞ ᱱᱤᱛᱚᱜ ᱚᱱᱟ ᱜᱮ ᱦᱩᱭᱱᱟ ᱡᱮ ᱦᱟᱸᱜ ᱟᱵᱚ ᱟᱥ ᱛᱟᱦᱮᱸ ᱠᱟᱱᱟ, ᱟᱨ ᱡᱮᱢᱚᱱ ᱱᱚᱝᱠᱟ ᱜᱮ ᱥᱟᱱᱟᱢ ᱦᱚᱲ ᱴᱷᱮᱱ ᱱᱮᱦᱚᱨ ᱛᱟᱦᱮᱱᱟ, ᱡᱮᱢᱚᱱ ᱱᱚᱝᱠᱟ ᱵᱟᱹᱲᱤᱡ ᱟᱞᱚᱵᱚᱱ ᱠᱟᱹᱢᱤ, ᱟᱨ ᱵᱟᱝᱠᱷᱟᱱ ᱫᱚ ᱚᱱᱠᱟ ᱥᱚᱢᱚᱥᱥᱟ ᱦᱩᱭᱩᱜᱼᱟ᱾ ᱟᱨ ᱱᱤᱛᱚᱜ ᱱᱩᱠᱩ ᱛᱤᱱᱟᱹᱜ ᱠᱚ ᱵᱚᱛᱚᱨᱚᱜ ᱠᱟᱱᱟ ᱥᱮ ᱛᱤᱱᱟᱹᱜ ᱠᱚ ᱢᱩᱥᱠᱤᱞ ᱨᱮ ᱢᱮᱱᱟᱜ ᱠᱚᱣᱟ᱾ ᱦᱮᱸ ᱜᱟᱛᱮ, ᱵᱩᱡᱽ ᱫᱟᱲᱮᱭᱟᱜ ᱠᱟᱱᱟ ᱵᱚᱱ ᱛᱤᱱᱟᱹᱜ ᱢᱩᱥᱠᱤᱞ ᱨᱮᱭᱟᱜ ᱠᱟᱛᱷᱟ ᱠᱟᱱᱟ ᱱᱚᱝᱠᱟ ᱫᱚ᱾ ᱟᱨ ᱱᱚᱝᱠᱟ ᱵᱟᱝ ᱦᱩᱭᱩᱜ ᱠᱟᱱᱟ, ᱮᱱᱛᱮ ᱩᱱᱤ ᱫᱚ ᱟᱭᱢᱟ ᱢᱟᱦᱟᱡᱚᱱ ᱠᱷᱚᱱ ᱵᱟᱧᱪᱟᱣ ᱟᱠᱟᱫ ᱵᱚᱱᱟ᱾ ᱟᱨ ᱟᱵᱚ ᱠᱷᱚᱱ ᱟᱭᱢᱟᱭ ᱠᱟᱹᱢᱤ ᱠᱮᱫᱟ, ᱵᱟᱰᱟᱭ ᱠᱷᱟᱡ ᱵᱚᱱ ᱟᱹᱰᱤ ᱡᱟᱹᱥᱛᱤ ᱥᱟᱨᱪ ᱡᱟᱹᱨᱩᱲ ᱠᱟᱱ ᱛᱟᱵᱚᱱᱟ ᱟᱨ ᱵᱟᱰᱟᱭ ᱡᱟᱹᱨᱩᱲ ᱠᱟᱱ ᱛᱟᱵᱚᱱᱟ, ᱛᱚᱵᱮ ᱟᱹᱱᱤᱡ ᱞᱟᱦᱟ ᱥᱮᱫ ᱨᱚᱲ ᱡᱟᱹᱨᱩᱲ ᱠᱟᱱ ᱛᱟᱵᱚᱱᱟ᱾ ᱟᱨ ᱩᱱᱤ ᱵᱟᱨᱮᱛᱮ ᱠᱷᱟᱥ ᱠᱟᱨ ᱡᱟᱦᱟᱱᱟᱜ ᱱᱤᱛᱚᱜ ᱱᱤᱦᱟᱹᱛ, ᱱᱤᱛᱚᱜ ᱡᱟᱦᱟᱸᱴᱟᱜ ᱥᱚᱨᱠᱟᱨ ᱢᱮᱱᱟᱜ ᱠᱚ, ᱩᱱᱠᱩ ᱥᱟᱶᱛᱮ ᱡᱟᱦᱟᱱᱟᱜ ᱜᱮᱢ ᱨᱚᱲ ᱫᱟᱲᱮᱭᱟᱜᱼᱟ, ᱢᱮᱱᱠᱷᱟᱱ ᱩᱱᱤ ᱵᱟᱨᱮᱛᱮ ᱨᱚᱲ ᱫᱚ ᱤᱧ ᱦᱚᱸ ᱵᱩᱜᱤ ᱵᱟᱹᱧ ᱵᱩᱡᱷᱟᱹᱣ ᱮᱫᱟ᱾ ᱟᱨ ᱥᱚᱨᱠᱟᱨ ᱵᱟᱨᱮᱛᱮ ᱛᱷᱚᱲᱟ ᱜᱟᱱ ᱨᱚᱲ ᱯᱮ, ᱚᱱᱟ ᱠᱳᱭ ᱫᱤᱠᱠᱟᱛ ᱵᱟᱝ ᱠᱟᱱ ᱛᱤᱧᱟᱹ ᱜᱟᱛᱮ᱾ ᱦᱮᱸ ᱜᱟᱛᱮ, ᱱᱩᱭ ᱫᱚ ᱚᱯᱚᱢᱟᱱ ᱵᱟᱝ ᱡᱟᱹᱨᱩᱲ ᱠᱟᱱ ᱛᱟᱵᱚᱱᱟ᱾ ᱟᱫᱚ ᱚᱱᱠᱟ ᱦᱩᱭᱮᱱ ᱛᱮ ᱟᱨ ᱚᱱᱠᱟ ᱦᱩᱭᱩᱜ ᱠᱟᱱᱟ, ᱱᱩᱠᱩ ᱜᱤᱫᱽᱨᱟᱹ ᱡᱟᱦᱟᱸ ᱠᱚ ᱱᱮᱦᱚᱨ ᱵᱟᱲᱟᱭᱮᱫ ᱠᱟᱱ, ᱤᱠᱟᱹ ᱠᱚᱭ ᱠᱟᱛᱮ ᱦᱚᱸ ᱤᱠᱟᱹ ᱵᱟᱠᱚ ᱧᱟᱢ ᱞᱮᱫᱟ ᱟᱨ ᱯᱷᱟᱭᱱᱟᱞ ᱞᱮᱠᱟᱛᱮ ᱠᱚ ᱡᱮᱞ ᱪᱟᱞᱟᱜ ᱨᱮᱭᱟᱜ ᱱᱚᱵᱚᱛ ᱦᱮᱡ ᱮᱱ ᱛᱟᱠᱚᱣᱟ᱾ ᱟᱫᱚ ᱱᱤᱛᱚᱜ ᱠᱚ ᱵᱩᱡᱷᱟᱹᱣ ᱫᱟᱲᱮᱭᱟᱜ ᱠᱟᱱᱟ ᱢᱟᱡᱟᱠ ᱢᱟᱡᱟᱠ ᱨᱮ ᱪᱮᱫ ᱦᱩᱭᱱᱟ, ᱵᱷᱟᱭᱨᱟᱞᱚᱜ ᱦᱩᱭᱱᱟ ᱥᱮ ᱡᱮᱞ ᱪᱟᱞᱟᱜ ᱦᱩᱭᱩᱜ ᱠᱟᱱᱟ᱾ ᱦᱮᱸ ᱜᱟᱛᱮ, ᱢᱟ ᱟᱪᱪᱷᱟ, ᱵᱷᱤᱰᱤᱭᱳ ᱪᱮᱫ ᱤᱧ ᱢᱮᱱᱟ, ᱱᱤᱭᱟᱹ ᱠᱟᱹᱴᱤᱡ ᱠᱟᱛᱷᱟ ᱛᱮ ᱵᱷᱤᱰᱤᱭᱳᱧ ᱵᱮᱱᱟᱣ ᱞᱮᱫᱟ ᱞᱟᱦᱟᱛᱮ, ᱚᱱᱟ ᱤᱭᱟᱹᱛᱮ ᱛᱮᱦᱮᱧ ᱦᱚᱸ ᱞᱟᱹᱭ ᱥᱟᱱᱟᱭᱮᱫᱤᱧ ᱠᱟᱱᱟ, ᱡᱮᱢᱚᱱ ᱩᱱᱠᱩ ᱡᱮᱞ ᱪᱟᱞᱟᱜ ᱨᱮᱭᱟᱜ ᱠᱷᱚᱵᱚᱨ ᱠᱚ ᱵᱟᱰᱟᱭ ᱫᱟᱲᱮᱭᱟᱜ, ᱵᱚᱞᱮ ᱥᱟᱹᱨᱤᱜᱮ ᱱᱚᱝᱠᱟ ᱵᱟᱹᱲᱤᱡ ᱠᱟᱹᱢᱤ ᱞᱮᱠᱷᱟᱱ ᱱᱚᱝᱠᱟᱱᱟᱜ ᱦᱚᱸ ᱦᱩᱭᱩᱜ ᱠᱟᱱᱟ ᱢᱮᱱᱛᱮ ᱟᱵᱚᱨᱮᱱ ᱩᱱᱤ, ᱦᱮᱸ, ᱡᱮᱢᱚᱱ ᱚᱱᱠᱟ ᱵᱚᱱ ᱵᱟᱲᱟᱭ ᱫᱟᱲᱮᱭᱟᱜ, ᱡᱮᱢᱚᱱ ᱩᱱᱤ ᱫᱩᱞᱟᱹᱲᱟᱱ ᱦᱚᱲ ᱦᱚᱸ ᱛᱤᱱᱟᱹᱜ ᱜᱟᱱ ᱢᱮᱱᱟᱜ ᱠᱚᱣᱟ ᱢᱮᱱᱛᱮ᱾ ᱟᱨ ᱵᱟᱝᱠᱷᱟᱱ ᱫᱚ ᱵᱟᱠᱚ ᱵᱩᱡᱟ, ᱥᱮ ᱠᱷᱟᱡ ᱫᱚ ᱱᱤᱝᱠᱟ ᱠᱚ ᱢᱟᱡᱟᱠ ᱛᱟᱵ ᱞᱮᱠᱷᱟᱱ ᱟᱨ ᱠᱚ ᱢᱮᱱᱟ, "ᱱᱚᱜᱼᱚᱭ ᱪᱚ, ᱱᱮᱜᱼᱮ ᱱᱤᱝᱠᱟ ᱜᱮ᱾" ᱟᱨ ᱦᱮᱸ, ᱟᱫᱚ ᱚᱱᱟ ᱵᱩᱡᱽ ᱮᱱᱟ, ᱟᱨ ᱛᱤᱱᱟᱹᱜ ᱫᱩᱞᱟᱹᱲᱟᱱ ᱦᱚᱲ ᱢᱮᱱᱟᱜ ᱵᱚᱱᱟ ᱢᱮᱱᱛᱮ, ᱟᱨ ᱵᱚᱱ ᱵᱩᱡᱽ ᱠᱮᱫᱟ, ᱟᱨ ᱠᱚ ᱵᱩᱡᱽ ᱠᱮᱫᱟ ᱩᱱᱠᱩ ᱦᱚᱸ, ᱟᱨ ᱜᱟᱹᱞᱛᱤ ᱛᱚ ᱚᱠᱚᱭ ᱦᱚᱸ ᱪᱮᱫ ᱵᱟᱠᱚ ᱢᱟᱡᱟᱠᱟ᱾ ᱟᱨ ᱱᱤᱛᱚᱜ ᱫᱚ ᱵᱩᱡᱷᱟᱹᱣ ᱠᱮᱫᱟ ᱠᱚ, ᱛᱟᱦᱞᱮ ᱟᱵᱚᱣᱟᱜ ᱦᱚᱸ ᱛᱤᱱᱟᱹᱜ ᱫᱟᱲᱮ ᱢᱮᱱᱟᱜ ᱢᱮᱱᱛᱮ, ᱟᱨ ᱱᱚᱝᱠᱟ ᱢᱟᱡᱟᱠ ᱵᱟᱝ ᱦᱩᱭᱩᱜ ᱠᱟᱱᱟ ᱡᱟᱦᱟᱸᱭ ᱠᱷᱟᱥ ᱦᱚᱲ ᱵᱟᱨᱮ ᱛᱮᱫᱚ᱾ ᱦᱮᱸ ᱜᱟᱛᱮ ᱠᱚ, ᱡᱟᱹᱥᱛᱤ ᱪᱮᱫ ᱤᱧ ᱢᱮᱱᱟ, ᱱᱤᱭᱟᱹ ᱠᱷᱟᱴᱚ ᱠᱟᱛᱷᱟ ᱛᱮ ᱢᱩᱪᱟᱹᱫᱟ᱾ ᱢᱟ ᱟᱪᱪᱷᱟ, ᱡᱚᱦᱟᱨ᱾